ᱵᱟᱵᱚᱱ ᱤᱭᱟᱹ ᱫᱚ ᱥᱟᱠᱟᱢ ᱫᱚ ᱵᱟᱵᱚᱱ ᱛᱩᱫ ᱦᱚᱸ ᱵᱟᱭ ᱫᱟᱲᱮᱭᱟᱜᱼᱟ, ᱛᱩᱫ ᱠᱟᱛᱮ ᱮᱢᱟᱭᱟᱭ᱾ ᱟᱡ ᱮ ᱮᱢᱟᱭᱟ ᱛᱩᱫ ᱠᱟᱛᱮ᱾ ᱦᱚᱸ, ᱦᱚᱸ᱾ ᱟᱨ ᱡᱟᱦᱟᱸ ᱜᱮ ᱚᱞ ᱵᱤᱞ ᱦᱩᱭᱩᱜᱼᱟ, ᱵᱟᱵᱚ ᱵᱚᱸᱜᱟ ᱵᱩᱨᱩᱭᱟ᱾ ᱟᱵᱚᱨᱮᱱ ᱵᱚᱸᱜᱟ ᱵᱩᱨᱩ ᱵᱟᱵᱚ ᱠᱷᱟᱨᱟᱯ ᱠᱚᱣᱟ᱾ ᱟᱡ ᱴᱷᱮᱱ ᱠᱷᱚᱱᱟᱜ ᱜᱮ ᱛᱩᱫ ᱠᱟᱛᱮ᱾ ᱦᱚᱸ᱾ ᱟᱪᱪᱷᱟ, ᱦᱮᱸ, ᱟᱹᱵᱤᱱ ᱢᱟ ᱱᱤᱛ ᱜᱮᱵᱤᱱ, ᱦᱮᱸ? ᱩᱱᱤ ᱮᱱᱟᱝ ᱨᱮᱞᱮ ᱠᱩᱞᱤ ᱠᱮᱫᱮᱭᱟ, ᱟᱪᱪᱷᱟ, ᱢᱮᱲᱦᱮᱫ ᱥᱟᱠᱚᱢ ᱫᱚ? ᱦᱟᱹᱱᱤ ᱢᱮᱱᱮᱜᱼᱟ, ᱛᱩᱫ ᱠᱟᱛᱮ ᱤᱫᱤ ᱠᱮᱭᱟ᱾ ᱱᱩᱭᱮ ᱢᱮᱱᱮᱜᱼᱟ, ᱚᱪᱷᱤ᱾ ᱪᱟᱞᱟᱭ ᱢᱮ, ᱟᱡ ᱢᱟᱭ ᱞᱟᱹᱭᱮᱫ ᱫᱚ ᱢᱮᱱᱟᱜ ᱜᱮᱭᱟ᱾ ᱪᱟᱞᱟᱭ ᱢᱮ, ᱟᱫᱚ ᱛᱩᱫ ᱠᱟᱛᱮ ᱡᱮᱦᱮᱛᱩ ᱚᱪᱷᱤ ᱡᱩᱫᱤ ᱪᱟᱞᱟᱭ ᱢᱮ, ᱟᱫᱚ ᱟᱢ ᱟᱪᱪᱷᱟ, ᱤᱱᱟᱹᱜᱮ ᱦᱟᱯᱮ ᱵᱟᱢ ᱠᱩᱞᱤᱭᱟ, ᱟᱡ ᱴᱷᱮᱱ ᱢᱟ ᱞᱟᱹᱭ ᱵᱟᱹᱱᱩᱜ᱾ ᱚᱠᱚᱭ? ᱢᱮᱱᱟᱜᱼᱟ, ᱯᱨᱟᱭ ᱞᱟᱹᱭ ᱢᱮᱱᱟᱜᱼᱟ᱾ ᱢᱮᱱᱟᱜᱼᱟ, ᱞᱟᱹᱭᱮᱜᱼᱟ᱾ ᱟᱪᱪᱷᱟ, କେଇଠି ଅଛି? ହଁ, ଘରେ ତାର ଦେଇଦିଅ, ଏଇ ପଟିଆ ଚୋଟରେ ᱢᱚᱬᱮ ᱦᱚᱲ ସାମ୍ନା ରେ। ᱱᱩᱭ ᱫᱚ ᱟᱫᱚ ᱵᱟᱭ ᱜᱟᱱᱚᱜᱼᱟ᱾ ᱢᱟᱱᱮ, ᱟᱵᱚ ᱵᱚ ᱱᱚᱜᱼᱚᱭ ᱵᱚᱱ ᱦᱩᱱᱟᱹᱝ ᱵᱚᱱ ᱥᱟᱠᱟᱢ ᱵᱚᱱ ᱚᱲᱮᱡ ᱦᱚᱪᱚ ᱠᱮᱭᱟ, ᱱᱚᱣᱟ ᱫᱚ ᱚᱠᱟ ᱞᱮᱠᱟ ᱨᱮ ᱵᱚᱱ ᱚᱲᱮᱡᱟ? ᱮᱴᱟᱜ ᱦᱚᱲ ᱴᱷᱮᱱᱮ ᱪᱟᱞᱟᱣ ᱩᱛᱟᱹᱨ ᱮᱱᱟ, ᱱᱩᱭ ᱴᱷᱮᱱ ᱟᱨ ᱜᱟᱱᱚᱜᱼᱟ? ᱯᱟᱹᱴᱤᱭᱟᱹ ᱪᱚᱴ ᱨᱮᱜᱮ ᱪᱟᱯᱟᱞ᱾ ᱟᱨ ᱫᱚ ᱵᱟᱝ᱾ ᱞᱚᱴᱟ ᱠᱚᱫᱚ ᱟᱞᱚᱯᱮ ᱟᱹᱜᱩᱭᱟ, ᱢᱮᱲᱦᱮᱫ ᱥᱟᱠᱚᱢ ᱜᱮ ᱟᱹᱜᱩᱭ ᱯᱮ᱾ ᱥᱩᱱᱩᱢ ᱥᱤᱸᱫᱩᱨ ᱦᱚᱸ ᱱᱩᱠᱤᱱ ᱧᱩᱛᱩᱢ ᱛᱮᱫᱚ ᱟᱞᱚ ᱟᱬᱜᱚᱭ ᱢᱟ᱾ ᱚᱲᱟᱜ ᱦᱚᱲ ᱵᱚᱱ ᱡᱟᱹᱛᱤ ᱠᱚᱣᱟ᱾ ᱮᱴᱟᱜ ᱡᱟᱹᱛᱤ ᱨᱮᱱᱟᱜ᱾ ᱟᱨ ᱡᱟᱹᱛᱤ, ᱟᱵᱚ ᱡᱟᱹᱛᱤ ᱜᱚᱢᱠᱮ, ᱟᱵᱚ ᱥᱟᱱᱛᱟᱲ ᱠᱷᱟᱡ ᱫᱚ ᱦᱩᱱᱟᱹᱝ ᱪᱮᱫ ᱦᱚᱸ ᱵᱟᱭ, ᱪᱮᱫ ᱦᱚᱸ ᱵᱟᱭ ᱪᱤᱠᱟᱹ᱾ ᱩᱱᱠᱩ ᱦᱚᱸᱠᱚ ᱡᱟᱹᱛᱤ ᱠᱚᱣᱟ ᱦᱩᱱᱟᱹᱝ, ᱡᱟᱦᱟᱸ ᱜᱮ ᱵᱤᱪᱟᱹᱨ ᱟᱪᱟᱨ ᱨᱮ ᱫᱚᱱᱫᱚ ᱦᱩᱭᱩᱜᱼᱟ, ᱚᱱᱟᱜᱮ, ᱚᱱᱟ ᱞᱟᱹᱜᱤᱫ᱾ ᱦᱚᱸ, ᱟᱫᱚ ᱡᱩᱫᱤ ᱦᱩᱭ ᱞᱮᱱᱟ, ᱟᱸᱡᱚᱢ, ᱟᱸᱡᱚᱢ ᱢᱮ, ᱱᱚᱣᱟ ᱥᱟᱠᱟᱢ ᱪᱤᱨᱟᱹ ᱦᱚᱪᱚ ᱠᱟᱱᱟ᱾ ᱱᱚᱰᱮ ᱢᱟᱱᱮ ᱟᱵᱚᱨᱮᱱ ᱵᱚᱸᱜᱟ ᱵᱩᱨᱩ ᱜᱮᱠᱚ ᱠᱷᱟᱨᱟᱯᱚᱜᱼᱟ ᱠᱚ᱾ ᱧᱮᱞ ᱞᱮᱫ ᱯᱮ ᱥᱮ ᱵᱟᱝ, ᱵᱟᱱᱟᱨ ᱡᱟᱭᱜᱟ ᱦᱩᱭ ᱞᱮᱱ ᱛᱟᱦᱮᱸᱫ ᱟᱞᱮ᱾ ᱵᱟᱝ ᱦᱩᱭᱩᱜᱼᱟ᱾ ᱥᱚᱢᱟᱱ, ᱦᱮᱸ, ᱦᱮᱸ᱾ ᱢᱮᱲᱦᱮᱫ ᱥᱟᱠᱚᱢ ᱧᱟᱢ ᱮᱱᱟ᱾ ᱧᱟᱢ ᱮᱱᱟ᱾ ᱢᱟ, ᱟᱫᱚ ᱱᱤᱛᱚᱜ ᱫᱚ, ᱮᱭ, ᱴᱷᱤᱠ ᱜᱮᱭᱟ, ᱮᱭ᱾ ᱚᱸᱰᱮ ᱵᱮᱨᱮᱫ ᱢᱮ᱾ ᱥᱩᱨ ᱥᱩᱨ ᱛᱤᱸᱜᱩᱱ ᱵᱤᱱ ᱪᱮ᱾ ᱞᱟᱡᱟᱜ ᱠᱟᱱᱟ ᱵᱤᱱ ᱥᱩᱨ ᱥᱩᱨ ᱛᱤᱸᱜᱩ ᱫᱚ ᱵᱟᱝ᱾ ᱤᱛᱩᱫ ᱥᱤᱸᱫᱩᱨ ᱡᱚᱦᱚᱜ ᱫᱚ ᱵᱟᱯᱮ ᱵᱟᱲᱟᱭᱟ ᱥᱮ? ᱱᱚᱛᱮ ᱥᱟᱢᱟᱝ ᱛᱮ ᱢᱟ᱾ ᱟᱡ ᱯᱟᱹᱨᱤ ᱪᱟᱞ ᱨᱩᱣᱟᱹᱲ ᱢᱮ᱾ ᱵᱟᱥ, ᱵᱟᱥ, ᱵᱟᱥ᱾ ᱮᱭ, ᱚᱱᱟ ᱫᱚ ᱫᱚᱦᱚᱭ ᱛᱟᱢ, ᱯᱚᱠᱮᱴ ᱨᱮ ᱥᱟᱢᱵᱟᱣ ᱛᱟᱢ᱾ ᱥᱟᱢᱵᱟᱣ ᱛᱟᱢ ᱯᱚᱠᱮᱴ ᱨᱮ᱾ ᱪᱟᱞ ᱨᱩᱣᱟᱹᱲ ᱮ᱾ ᱵᱤᱫᱟᱹᱭᱚᱜ ᱠᱟᱱᱟ, ᱚᱱᱟ ᱢᱮᱲᱦᱮᱫ ᱥᱟᱠᱚᱢ ᱫᱚ ᱵᱟᱭ ᱤᱫᱤ ᱛᱚᱨᱟᱭ ᱛᱟᱭᱟ ᱵᱟ᱾ ᱚᱱᱟ ᱫᱚ ᱪᱮᱫ ᱞᱮᱠᱟ ᱨᱮ ᱮᱢ ᱦᱚᱴᱚ ᱟᱭᱟ ᱢᱮᱲᱦᱮᱫ ᱥᱟᱠᱚᱢ ᱫᱚ? ᱟᱢ ᱦᱚᱸ ᱪᱟᱞᱟᱣ ᱡᱚᱝ ᱢᱮ, ᱟᱫᱚ ᱚᱱᱟ ᱠᱚᱫᱚ ᱵᱟᱵᱚᱱ ᱤᱭᱟᱹᱭᱟ᱾ ᱚᱞ ᱵᱤᱞ ᱱᱤᱛᱚᱜ ᱫᱚ ᱟᱨ ᱚᱱᱟ ᱤᱭᱟᱹ ᱥᱟᱠᱟᱢ ᱚᱲᱮᱡ, ᱥᱟᱠᱟᱢ ᱚᱲᱮᱡ ᱵᱟᱭ ᱦᱩᱭ ᱫᱟᱲᱮᱭᱟᱜᱼᱟ᱾ ᱪᱮᱫ ᱠᱷᱟᱹᱛᱤᱨ ᱱᱩᱭ ᱮᱴᱟᱜ ᱨᱮ ᱡᱟᱶᱟᱭ ᱩᱛᱟᱹᱨ ᱟᱠᱟᱱᱟᱭ᱾ ᱱᱚᱰᱮ ᱫᱚ ᱚᱞ ᱵᱤᱞ ᱫᱚ, ᱚᱞ ᱵᱤᱞ ᱫᱚ ᱟᱹᱠᱤᱱ ᱦᱚᱸ ᱵᱟᱱᱟ ᱦᱚᱲ ᱵᱚᱱ ᱥᱟᱭᱤᱱ ᱦᱚᱪᱚ ᱵᱟᱝᱟ, ᱱᱤᱛᱚᱜ ᱫᱚ ᱚᱞ ᱵᱤᱞ ᱵᱤᱱ᱾ ᱟᱨ ᱢᱚᱬᱮ ᱦᱚᱲ ᱵᱮᱨᱮᱫ ᱞᱟᱹᱜᱤᱫ ᱟᱨ ᱪᱮᱫ ᱠᱚᱵᱤᱱ ᱟᱹᱜᱩ ᱠᱷᱟᱱ ᱟᱹᱜᱩ ᱯᱮ ᱞᱚᱜᱚᱱ᱾ ᱢᱟᱨᱟᱣ, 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 ᱢᱟᱨᱟᱣ᱾ ᱮᱭ, ᱳᱠᱮ᱾ ᱪᱟᱞᱟᱜ ᱢᱮ ᱚᱸᱰᱮ ᱢᱩᱨᱢᱩ᱾ ᱦᱚᱯᱚᱱ ᱠᱚ ᱵᱤᱫᱟᱹᱭ ᱠᱮᱫᱮᱭᱟ, ᱛᱮᱦᱮᱧ ᱫᱚ ᱟᱹᱰᱤ ᱨᱟᱹᱥᱠᱟᱹ᱾ ᱦᱚᱯᱚᱱᱤᱧ ᱠᱚ ᱵᱤᱫᱟᱹᱭ ᱠᱮᱫᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱨᱟᱹᱥᱠᱟᱹᱢ ᱵᱩᱡᱷᱟᱹᱣ ᱠᱮᱫᱟ? ᱮ ᱠᱟᱠᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱦᱚᱯᱚᱱᱤᱡ ᱠᱚ ᱵᱤᱫᱟᱹᱭ ᱠᱮᱫᱮᱭᱟ᱾ ᱦᱚᱯᱚᱱᱤᱡ ᱠᱚ ᱵᱤᱫᱟᱹᱭ ᱠᱮᱫᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱢᱚᱬᱮ ᱦᱚᱲ ᱠᱚ ᱫᱩᱲᱩᱵ ᱞᱮᱱᱟ, ᱱᱚᱝᱠᱟ ᱵᱚᱭᱴᱷᱚᱠ ᱦᱩᱭ ᱠᱟᱱᱟ, ᱚᱢᱩᱠ ᱦᱩᱭ ᱠᱟᱱᱟ, ᱵᱚᱪᱷᱚᱨ ᱯᱚᱨᱮ ᱡᱩᱣᱟᱨ ᱫᱟᱭᱤᱛᱛᱚ ᱢᱟᱭᱤᱛᱛᱚ, ᱦᱚᱨ ᱵᱤᱨ ᱫᱚ ᱧᱮᱯᱮᱞ ᱜᱮ᱾ ᱟᱨ ᱦᱟᱹᱱᱤᱭᱟᱜ ᱤᱭᱟᱹ, ᱵᱟᱱᱟ ᱦᱚᱲᱟᱜ ᱫᱚᱥᱠᱚᱛ ᱭᱟ ᱱᱚᱰᱮ ᱞᱟᱹᱜᱩ ᱛᱟᱹᱵᱤᱱᱟ, ᱟᱞᱚ ᱵᱤᱱ ᱧᱤᱨᱟ᱾ ᱵᱟᱱᱟ ᱦᱚᱲᱟᱜ ᱫᱚᱥᱠᱚᱛ ᱞᱟᱹᱜᱩ ᱛᱟᱹᱵᱤᱱᱟ᱾ ᱟᱨ ᱤᱭᱟᱹ, ᱟᱭ ᱡᱟᱜᱮᱱ᱾